ᱮᱱᱟ ᱮ ᱢᱟᱹᱭ, ᱢᱚᱭᱱᱟ, ᱮᱱᱟ ᱚᱰᱚᱠᱚᱜ ᱢᱮᱥᱮ᱾ ᱮᱱᱟ ᱢᱟᱹᱭ, ᱫᱟᱜ ᱞᱩ ᱫᱚ ᱵᱟᱢ ᱥᱮᱱᱚᱜᱼᱟ? ᱮᱱᱟ ᱢᱟᱹᱭ, ᱚᱰᱚᱠᱚᱜ ᱢᱮ᱾ ᱮᱱᱟ ᱪᱮᱫ ᱠᱷᱟᱹᱛᱤᱨᱮᱢ ᱥᱩᱭ ᱥᱩᱭᱟᱹᱧ ᱠᱟᱱᱟ? ᱮᱱᱟ ᱫᱟᱹᱭ, ᱦᱮᱸ᱾ ᱮᱱᱟ ᱩᱱᱟᱹᱜ ᱡᱳᱨ ᱫᱚ ᱟᱞᱚᱢ ᱦᱚᱦᱚᱭᱟ᱾ ᱪᱮᱫ ᱠᱷᱟᱹᱛᱤᱨ ᱮᱱᱟ? ᱮᱱᱟ ᱫᱟᱹᱭ, ᱮᱱᱟ ᱟᱞᱮ ᱵᱩᱰᱷᱤ ᱢᱮᱱᱟᱭ ᱠᱟ ᱚᱲᱟᱜ ᱨᱮ᱾ ᱟᱸᱡᱚᱢᱟᱭ ᱡᱩᱫᱤ ᱦᱟᱸᱜ ᱫᱩᱱᱤᱭᱟᱹ ᱠᱟᱛᱷᱟᱭ ᱢᱮᱛᱟᱹᱧᱟ, ᱵᱟᱲᱟᱭᱟᱢ, ᱟᱢ ᱥᱟᱞᱟᱜ ᱤᱧ ᱡᱚᱴᱟᱜ ᱠᱟᱱᱟ ᱢᱮᱱᱛᱮ ᱵᱟᱰᱟᱭ ᱧᱟᱢ ᱡᱩᱫᱤ᱾ ᱮᱱᱟ ᱟᱯᱮ ᱵᱩᱰᱷᱤ ᱫᱚ ᱤᱧ ᱥᱟᱞᱟᱜ ᱡᱚᱴᱟᱣ ᱫᱚᱭ ᱢᱟᱱᱟ ᱠᱟᱜ ᱢᱮᱭᱟᱭ ᱵᱟᱝ? ᱟᱨ ᱵᱟᱪᱮᱛᱟ, ᱮᱱᱟ ᱡᱚᱴᱟᱣ ᱢᱟᱱᱟ ᱠᱟᱹᱫᱤᱧ ᱛᱮᱜᱮ ᱢᱟ ᱩᱠᱩ ᱩᱠᱩ ᱛᱮᱧ ᱦᱤᱡᱩᱜ ᱠᱟᱱ᱾ ᱮᱱᱟ ᱟᱹᱰᱤ ᱫᱩᱠ ᱨᱮᱱᱟᱜ ᱠᱟᱛᱷᱟ᱾ ᱧᱮᱞ ᱢᱮᱥᱮ, ᱟᱯᱮ ᱵᱩᱰᱷᱤ ᱦᱚᱸ ᱤᱧ ᱥᱟᱞᱟᱜ ᱡᱚᱴᱟᱣ ᱮ ᱢᱟᱱᱟ ᱠᱟᱜ ᱢᱮᱭᱟ᱾ ᱦᱮᱸ᱾ ᱟᱫᱚ ᱛᱚᱵᱮ ᱪᱮᱫ ᱞᱟᱝ ᱪᱤᱠᱟᱹᱭᱟ? ᱟᱫᱚ ᱫᱟᱜ ᱞᱩ ᱫᱚ ᱛᱮᱦᱮᱧ ᱫᱚᱢ ᱜᱚᱲᱚᱣᱟᱹᱧᱟ ᱥᱮ ᱵᱟᱝᱟ? ᱮᱱᱟ ᱫᱟᱹᱭ, ᱦᱮᱸ᱾ ᱟᱢ ᱟᱞᱚᱢ ᱵᱷᱟᱹᱵᱤᱛᱚᱜᱼᱟ ᱥᱮ᱾ ᱟᱪᱪᱷᱟ᱾ ᱟᱢ ᱢᱟᱲᱟᱝ ᱦᱟᱛᱟᱲᱚᱜ ᱛᱟᱞᱟᱝ ᱢᱮ᱾ ᱦᱮᱸ᱾ ᱟᱢ ᱛᱟᱭᱚᱢ ᱛᱟᱭᱚᱢ ᱛᱮᱜᱮ ᱤᱧ ᱠᱩᱲᱩᱝ ᱠᱩᱲᱩᱝ ᱪᱟᱞᱟᱜᱼᱟ᱾ ᱚᱦᱚ, ᱤᱧ ᱛᱚᱵᱮ ᱫᱟᱜ ᱤᱧ ᱞᱩ ᱦᱟᱛᱟᱲᱮᱜᱼᱟ, ᱦᱮᱸ? ᱟᱫᱚ ᱟᱵᱚ ᱢᱟ ᱱᱚᱛᱮ ᱢᱟ ᱠᱩᱧ ᱢᱟ ᱟᱸᱡᱮᱫ ᱪᱟᱵᱟ ᱟᱠᱟᱱᱟ᱾ ᱚᱱᱟ ᱠᱷᱟᱹᱛᱤᱨ ᱛᱮᱦᱮᱧ ᱫᱚ ᱠᱚᱞ ᱠᱷᱚᱡ ᱫᱟᱜ ᱤᱫᱤ ᱦᱩᱭᱟᱞᱟᱝ᱾ ᱦᱳᱭᱱᱟ ᱫᱟᱹᱭ᱾ ᱦᱳᱭᱱᱟ? ᱦᱳᱭᱱᱟ᱾ ᱢᱟᱱᱮ ᱚᱱᱟ ᱛᱟᱞᱟ ᱠᱩᱞᱦᱤ ᱨᱮ ᱡᱟᱦᱟᱸ ᱠᱚᱞ ᱵᱟᱹᱱᱩᱜᱼᱟ, ᱦᱳᱭ᱾ ᱚᱱᱟ ᱠᱚᱞ ᱴᱷᱮᱱᱤᱧ ᱛᱟᱺᱜᱤ ᱦᱟᱛᱟᱲ ᱢᱮ᱾ ᱦᱳᱭ ᱛᱚᱵᱮ᱾ ᱦᱳᱭᱱᱟ? ᱦᱮᱸ᱾ ᱚᱸᱰᱮ ᱜᱮ ᱦᱤᱡᱩᱜ ᱢᱮ᱾ ᱴᱷᱤᱠ ᱜᱮᱭᱟ ᱛᱚᱵᱮ᱾ ᱦᱳᱭ ᱛᱚᱵᱮ, ᱦᱮᱸ᱾ ᱮᱭᱳ, ᱫᱟᱜ ᱟᱹᱜᱩᱧ ᱪᱟᱞᱟᱜ ᱠᱟᱱᱟ ᱠᱚᱞ ᱛᱮ, ᱦᱳᱭ, ᱱᱤᱛᱚᱜ ᱜᱮᱧ ᱦᱤᱡᱩᱜᱼᱟ᱾ ᱵᱟᱝᱟ, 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 ᱫᱟᱜ ᱟᱹᱜᱩ ᱠᱚ ᱵᱟᱝ ᱪᱟᱞᱟᱣ ᱦᱩᱭᱩᱜ ᱛᱟᱢᱟ᱾ ᱱᱩᱭ ᱪᱟᱞᱟᱣ ᱠᱚᱜ ᱛᱮ ᱦᱟᱸᱜ ᱚᱸᱰᱮ ᱫᱩᱱᱤᱭᱟᱹ ᱯᱮ ᱜᱚᱰ ᱠᱚᱜ ᱛᱮ ᱫᱩᱱᱤᱭᱟᱹ ᱯᱮ ᱨᱚᱯᱚᱲᱟ, ᱫᱩᱱᱤᱭᱟᱹ ᱠᱟᱛᱷᱟ ᱵᱟ? ᱦᱮᱸ? ᱵᱟᱦᱨᱮ ᱫᱤᱥᱚᱢ ᱠᱟᱛᱷᱟ, ᱚᱠᱟᱨᱮ ᱵᱷᱟᱨᱚᱛ ᱫᱤᱥᱚᱢ ᱠᱟᱛᱷᱟ, ᱚᱠᱟᱨᱮ ᱪᱮᱱᱱᱟᱭ ᱫᱤᱥᱚᱢ ᱠᱟᱛᱷᱟ, ᱫᱩᱱᱤᱭᱟᱹ ᱯᱮ ᱪᱟᱞᱟᱣ ᱠᱟᱜᱼᱟ ᱦᱟᱸᱜ ᱚᱸᱰᱮ᱾ ᱚᱠᱚᱭ ᱜᱚᱡ ᱮᱱᱟ, ᱚᱠᱚᱭ ᱵᱟᱧᱪᱟᱣ ᱮᱱᱟ, ᱚᱠᱚᱭ ᱵᱟᱨ ᱮᱨᱟ ᱮᱱᱟᱭ, ᱫᱩᱱᱤᱭᱟᱹ ᱠᱟᱛᱷᱟ ᱯᱮ ᱨᱚᱯᱚᱲᱟ ᱦᱟᱸᱜ᱾ ᱵᱟᱝᱟ, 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 ᱪᱟᱞᱟᱣ ᱯᱷᱟᱞᱟᱣ ᱠᱚ ᱵᱟᱝ ᱦᱩᱭᱩᱜᱼᱟ, ᱤᱧ ᱜᱮ ᱦᱟᱸᱜ ᱤᱧ ᱪᱟᱞᱟᱜᱼᱟ᱾ ᱦᱟᱯᱮ, ᱤᱧ ᱜᱤᱧ ᱪᱟᱞᱟᱣ ᱞᱮᱱ ᱜᱮ ᱱᱤᱛ ᱜᱮ, ᱵᱟᱠᱷᱟᱱ ᱦᱟᱸᱜ ᱩᱱᱤ ᱪᱟᱞᱟᱜᱼᱟᱭ ᱦᱟᱸᱜ᱾ ᱮᱱᱟ, ᱟᱞᱮ ᱵᱩᱰᱷᱤ ᱢᱟ ᱞᱟᱹᱭ ᱟᱡ ᱜᱮ ᱪᱟᱞᱟᱜᱼᱟᱭ, ᱵᱟᱭ ᱪᱟᱞᱟᱣ ᱦᱚᱪᱚᱧ ᱠᱟᱱᱟ ᱤᱧ ᱢᱟ᱾ ᱟᱨ ᱫᱟᱹᱭᱤᱧ ᱞᱟᱹᱭ ᱠᱟᱣᱫᱮᱭᱟ ᱠᱚᱞ ᱵᱩᱴᱟᱹ ᱨᱮ ᱛᱟᱺᱜᱤ ᱦᱟᱛᱟᱲ᱾ ᱟᱨ ᱟᱞᱮ ᱵᱩᱰᱷᱤ ᱡᱩᱫᱤ ᱪᱟᱞᱟᱜᱼᱟᱭ ᱦᱟᱸᱜ, ᱫᱟᱹᱭ ᱪᱮᱫ ᱠᱚᱭ ᱢᱮᱛᱟᱭᱟ ᱦᱟᱸᱜ, ᱵᱚᱦᱚᱜ ᱠᱚ ᱵᱟᱭ ᱠᱟᱹᱢᱤᱭᱮᱫ ᱛᱤᱧᱟᱹ ᱪᱮᱫ ᱦᱚᱸ᱾ ᱵᱟᱝᱟ, ᱢᱤᱫᱴᱤᱡ ᱤᱧ ᱠᱟᱹᱢᱤᱭᱟ, ᱟᱞᱮ ᱵᱩᱰᱷᱤ ᱪᱟᱞᱟᱜᱼᱟᱭ, ᱚᱱᱟ ᱛᱟᱭᱚᱢ ᱛᱟᱭᱚᱢ ᱛᱤᱧ ᱪᱟᱞᱟᱜᱼᱟ ᱟᱨᱤᱧ ᱟᱛᱮᱱ ᱠᱤᱱᱟ, ᱪᱮᱫ ᱠᱚᱠᱤᱱ ᱨᱚᱯᱚᱲ ᱠᱟᱱᱟ, ᱪᱮᱫ ᱠᱚ ᱞᱟᱹᱭ ᱵᱟᱹᱲᱤᱡ ᱟᱭᱟ ᱯᱟᱪᱮ᱾ ᱦᱟᱯᱮ, ᱚᱱᱟᱜᱤᱧ ᱠᱟᱹᱢᱤᱭᱟ᱾ ᱚᱠᱚᱭ ᱱᱟ? ᱚᱠᱚᱭ? ᱚᱠᱚᱭ ᱤᱧ ᱢᱟᱲᱟᱝ ᱨᱮ ᱠᱚᱞ ᱵᱩᱴᱟᱹ ᱱᱟᱭ ᱦᱮᱡ ᱟᱠᱟᱱᱟ, ᱦᱮᱸ? ᱟᱨ ᱢᱟᱲᱟᱝ ᱨᱮ ᱫᱟᱜ ᱯᱮ ᱰᱷᱮᱠᱚᱡ ᱤᱫᱤ ᱛᱮ ᱵᱮᱥ ᱵᱮᱥᱟᱜ, ᱤᱧ ᱫᱚ ᱦᱮᱸᱫᱮ ᱦᱮᱸᱫᱮᱭᱟᱜ ᱞᱚᱯᱚᱨ ᱞᱚᱯᱚᱨᱟᱜ ᱦᱟᱯᱮ ᱥᱟᱨᱮᱡ ᱤᱧᱟ ᱵᱟ, ᱦᱮᱸ? ᱚᱠᱚᱭ ᱠᱟᱱᱟ ᱱᱟ ᱚᱠᱚᱭ? ᱵᱟᱭ ᱧᱮᱞ ᱴᱷᱤᱠᱟᱹᱜ ᱠᱟᱱ ᱫᱚ ᱥᱟᱺᱜᱤᱧ ᱠᱷᱚᱱ, ᱦᱟᱯᱮ ᱥᱩᱨᱤᱧ ᱪᱟᱞᱟᱣ ᱞᱮᱜᱮ, ᱤᱧ ᱮᱢᱟᱭ ᱠᱟᱱ ᱦᱟᱸᱜ ᱵᱷᱟᱹᱜᱤ ᱴᱷᱤᱠ᱾ ᱦᱟᱯᱮ ᱱᱟ, ᱦᱟᱯᱮ, ᱦᱟᱯᱮ᱾ ᱦᱮᱸ? ᱦᱮᱛᱮ ᱱᱟ ᱢᱟᱹᱜᱤᱨᱟ, ᱦᱮᱸ? ᱚᱠᱟ ᱛᱮᱱᱟᱢ ᱫᱟᱹᱲ ᱟᱹᱜᱩ ᱟᱠᱟᱫ ᱱᱚᱰᱮ ᱫᱚ, ᱦᱮᱸ ᱱᱟ? ᱞᱟᱡᱟᱣ ᱥᱚᱨᱚᱢ ᱠᱚᱫᱚ ᱠᱟᱹᱴᱤᱡ ᱵᱟᱹᱱᱩᱜ ᱛᱟᱢᱟ, ᱦᱮᱸ ᱱᱟ? ᱟᱹᱰᱤ ᱵᱷᱟᱹᱜᱤᱭᱟᱜ ᱮᱢ ᱠᱟᱹᱢᱤ ᱟᱠᱟᱫᱼᱟ ᱛᱚ, ᱢᱮᱫ ᱠᱚ ᱵᱟᱝ ᱯᱩᱴᱷᱩᱡᱚᱜ ᱠᱟᱱ ᱛᱟᱢᱟ, ᱵᱟᱝ ᱢᱚᱨᱚᱱᱚᱜ ᱠᱟᱱᱟ, ᱥᱚᱢᱚᱫ ᱟᱛᱮ ᱵᱟᱝ ᱜᱩᱡᱩᱜ ᱠᱟᱱᱟ᱾ ᱪᱮᱫ ᱞᱟᱡᱟᱣ ᱛᱮᱢ ᱫᱟᱹᱲ ᱟᱹᱜᱩ ᱟᱠᱟᱫᱼᱟ ᱢᱟᱥᱮ ᱟᱨᱦᱚᱸ ᱱᱚᱣᱟ ᱠᱚᱞ ᱵᱩᱴᱟᱹ ᱫᱚ, ᱦᱮᱸ? ᱵᱟᱢ ᱵᱟᱰᱟᱭᱟ ᱟᱞᱮ ᱚᱲᱟᱜ ᱥᱩᱨ ᱜᱮᱭᱟ, ᱦᱮᱸ? ᱮᱱᱟ ᱟᱹᱰᱤ ᱵᱷᱟᱹᱜᱤᱭᱟᱜ ᱮᱢ ᱠᱟᱹᱢᱤ ᱟᱠᱟᱫ, ᱟᱹᱰᱤ ᱵᱷᱟᱹᱜᱤᱭᱟᱜ᱾ ᱞᱟᱡᱟᱣ ᱦᱚᱸ ᱵᱟᱢ ᱵᱩᱡᱷᱟᱹᱜᱼᱟ, ᱛᱤᱸᱜᱩ ᱟᱠᱟᱱᱟᱢ ᱱᱚᱰᱮ᱾ ᱤᱧ ᱫᱚ ᱱᱮᱛᱮ ᱠᱷᱟᱹᱞᱤ ᱠᱩᱴᱟᱹᱢ ᱜᱚᱡ ᱜᱮ ᱥᱟᱱᱟᱧ ᱠᱟᱱᱟ᱾ ᱱᱚᱣᱟ ᱜᱷᱟᱜᱽᱨᱟ ᱠᱚᱛᱮ ᱚᱱᱟ ᱠᱚᱴᱮᱡ ᱜᱚᱡ ᱜᱮ ᱥᱟᱱᱟᱧ ᱠᱟᱱᱟ᱾ ᱵᱟᱢ ᱢᱚᱨᱚᱱᱚᱜ ᱠᱟᱱᱟ ᱟᱢ ᱫᱚ, ᱱᱚᱰᱮᱢ ᱫᱟᱹᱲ ᱦᱮᱡ ᱟᱠᱟᱱᱟ᱾ ᱦᱮᱸ? ᱚᱠᱟ ᱞᱮᱠᱟᱱᱟᱢ ᱵᱷᱟᱹᱵᱤ ᱟᱠᱟᱫᱤᱧᱟ, ᱦᱮᱸ? ᱟᱹᱰᱤ ᱱᱟᱯᱟᱭ, ᱟᱹᱰᱤ ᱱᱟᱯᱟᱭᱮᱢ ᱠᱟᱹᱢᱤ ᱠᱟᱜᱼᱟ, ᱱᱟ ᱱᱚᱰᱮᱢ ᱫᱟᱹᱲ ᱦᱮᱡ ᱟᱠᱟᱱᱟ᱾ ᱮᱱᱟ ᱤᱨᱤᱞ ᱢᱮ ᱠᱚᱲᱟ ᱥᱟᱞᱟᱜ ᱦᱚᱸᱢ ᱟᱺᱜᱤᱨᱚᱜᱼᱟ ᱵᱟᱝ, ᱦᱮᱸ? ᱞᱟᱡᱟᱣ ᱥᱚᱨᱚᱢ ᱠᱚᱫᱚ ᱵᱟᱹᱱᱩᱜ ᱛᱟᱢᱟ ᱠᱟᱹᱡ ᱛᱟᱞᱟᱝ ᱦᱚᱸ᱾ ᱟᱨ ᱢᱤᱫ ᱫᱮᱠᱷᱟ ᱦᱤᱡᱩᱜ ᱢᱮ, ᱠᱚᱴᱮᱡ ᱜᱚᱡ ᱢᱮᱭᱟ ᱞᱟᱝ ᱱᱚᱰᱮ ᱜᱮ ᱦᱟᱸᱜ᱾ ᱨᱟᱹᱜᱤ ᱪᱟᱵᱟ ᱜᱮᱢ ᱵᱩᱡᱷᱟᱹᱣᱟ᱾ ᱮᱱᱟ, ᱮᱱᱟ ᱫᱟᱹᱭ ᱫᱚ ᱚᱠᱟᱛᱮ ᱫᱟᱹᱲ ᱟᱠᱟᱫ, ᱦᱮᱸ? ᱟᱹᱰᱤ ᱦᱚᱨᱚᱵᱚᱨᱚ ᱫᱚ᱾ ᱚᱦᱚ, ᱠᱚᱞ ᱵᱩᱴᱟᱹ ᱨᱮ ᱯᱟᱪᱮ ᱟᱞᱮ ᱵᱩᱰᱷᱤ ᱪᱟᱞᱟᱣ ᱠᱟᱛᱮ ᱡᱟᱦᱟᱱᱟᱜ ᱠᱚᱭ ᱢᱮᱱ ᱟᱠᱟᱫᱮᱭᱟ᱾ ᱚᱱᱟᱛᱮ ᱩᱱᱤ ᱫᱚ ᱚᱠᱟ ᱥᱮᱱ ᱛᱟᱨᱮ ᱫᱟᱹᱲ ᱡᱚᱝᱟᱜ ᱠᱟᱱᱟ? ᱦᱟᱯᱮ, ᱤᱧ ᱯᱟᱸᱡᱟ ᱛᱮ ᱦᱩᱭᱤᱧᱟ᱾ ᱪᱮᱫ ᱱᱟ ᱢᱟᱹᱭᱮᱢ ᱛᱟᱯᱟᱧ ᱠᱟᱱᱟ? ᱵᱟᱹᱧ ᱛᱷᱟᱯᱟ ᱢᱮᱭᱟ᱾ ᱦᱮᱸ? ᱦᱮᱸ, ᱱᱚᱰᱮ ᱫᱚ ᱪᱮᱫ ᱠᱷᱟᱹᱛᱤᱨᱮᱢ ᱫᱟᱹᱲ ᱦᱮᱡ ᱟᱠᱟᱱᱟ, ᱦᱮᱸ ᱱᱟ ᱫᱟᱹᱭ? ᱪᱮᱫ ᱠᱷᱟᱹᱛᱤᱨ ᱵᱟ? ᱦᱳᱭ᱾ ᱵᱟᱰᱟᱭ ᱜᱮᱭᱟᱢ᱾ ᱦᱮᱸ᱾ ᱵᱟᱰᱟᱭ ᱜᱮᱭᱟᱢ, ᱱᱚᱣᱟ ᱛᱟᱞᱮ ᱫᱟᱨᱮ ᱠᱷᱩᱵ ᱩᱥᱩᱞ ᱪᱟᱞᱟᱣ ᱟᱠᱟᱱᱟ᱾ ᱦᱳᱭ᱾ ᱱᱚᱣᱟ ᱪᱮᱛᱟᱱ ᱨᱮ ᱫᱮᱡ ᱠᱟᱛᱮ ᱡᱩᱫᱤ ᱡᱟᱦᱟᱸᱭ ᱫᱚᱱᱟᱭ ᱥᱮ, ᱜᱚᱡ ᱩᱛᱟᱹᱨᱚᱜᱼᱟᱭ᱾ ᱮᱱᱟ ᱚᱱᱟ ᱛᱮᱜᱮ ᱛᱚ ᱤᱧ ᱢᱟᱧ ᱥᱟᱵ ᱫᱟᱨᱟᱢ ᱠᱮᱫ ᱢᱮ᱾ ᱮᱱᱟ ᱥᱟᱹᱨᱤᱜᱮ ᱤᱧ ᱫᱚ ᱵᱟᱝ ᱵᱟᱧᱪᱟᱜ ᱥᱟᱱᱟᱧ ᱠᱟᱱᱟᱧ, ᱜᱩᱡᱩᱜᱼᱟ᱾ ᱪᱮᱫᱟᱜ ᱮᱢ ᱜᱩᱡᱩᱜᱼᱟ ᱞᱟᱹᱭ ᱢᱮᱥᱮ? ᱪᱮᱫ ᱠᱷᱟᱹᱛᱤᱨ ᱩᱱᱤ ᱵᱩᱰᱷᱤᱭᱟᱜ ᱨᱚᱲ ᱛᱮᱢ ᱜᱩᱡᱩᱜᱼᱟ? ᱮᱱᱟ ᱵᱟᱢ ᱟᱸᱡᱚᱢ ᱠᱟᱜ ᱪᱮᱫ ᱮ ᱨᱚᱲ ᱠᱮᱜᱼᱟᱢ ᱵᱟᱲᱟᱭᱟ? ᱦᱮᱸ᱾ ᱦᱮᱸ? ᱪᱮᱫ? ᱡᱩᱫᱤᱢ ᱟᱸᱡᱚᱢᱟ ᱥᱮ, ᱞᱩᱛᱩᱨ ᱠᱷᱚᱡ ᱢᱟᱭᱟᱢ ᱡᱚᱨᱚᱜ ᱛᱟᱢᱟ᱾ ᱞᱩᱛᱩᱨ ᱠᱷᱚᱱ? ᱮᱱᱟ ᱪᱮᱫ ᱮ ᱞᱟᱹᱭᱟᱫ ᱢᱮᱭᱟ ᱞᱟᱹᱭ ᱢᱮ ᱛᱚ? ᱢᱮᱛᱟᱫᱤᱧᱟᱭ, "ᱠᱩᱪᱵᱤ ᱨᱟᱯᱟᱜ ᱫᱚ ᱵᱟᱢ ᱢᱚᱨᱚᱱᱚᱜ ᱠᱟᱱ ᱫᱚ, ᱵᱟᱢ ᱛᱩᱢᱵᱩᱫᱚᱜ ᱠᱟᱱ ᱫᱚ, ᱵᱚᱦᱚᱜ ᱵᱟᱝ ᱯᱚᱥᱟᱜᱚᱜ ᱠᱟᱱ ᱛᱟᱢᱟ, ᱞᱩᱛᱩᱨ ᱠᱷᱚᱡ ᱢᱟᱭᱟᱢ ᱵᱟᱝ ᱡᱚᱨᱚᱜ ᱠᱟᱱ ᱛᱟᱢᱟ, ᱢᱮᱫ ᱠᱚ ᱵᱟᱝ ᱴᱷᱩᱜ ᱠᱟᱱ ᱛᱟᱢᱟ, ᱢᱚᱪᱟ ᱠᱚ ᱵᱟᱝ ᱵᱷᱚᱪᱲᱮᱜ ᱠᱟᱱ ᱛᱟᱢᱟ, ᱜᱷᱟᱜᱽᱨᱟ ᱛᱮ ᱵᱚᱦᱚᱜ ᱠᱚ ᱵᱟᱝ ᱯᱚᱥᱟᱜᱚᱜ ᱠᱟᱱ ᱛᱟᱢᱟ᱾" ᱚᱱᱠᱟᱭ ᱞᱟᱹᱭᱟᱫ ᱢᱮᱭᱟ? ᱛᱚᱵᱮ? ᱮᱱᱟ ᱫᱟᱹᱭ ᱟᱸᱡᱚᱢ ᱢᱮ, ᱟᱢ ᱢᱟ ᱩᱱᱤ ᱵᱩᱰᱷᱤ ᱠᱷᱟᱹᱛᱤᱨ ᱡᱤᱣᱤᱢ ᱟᱞᱟᱭ ᱞᱟᱜᱟ᱾ ᱦᱮᱸ᱾ ᱩᱱᱤ ᱵᱩᱰᱷᱤ ᱛᱤᱱᱟᱹᱜ ᱫᱤᱱᱮ ᱵᱟᱧᱪᱟᱜᱼᱟ ᱵᱟ? ᱦᱮᱸ᱾ ᱩᱱᱤ ᱜᱮ ᱟᱢ ᱢᱟᱲᱟᱝ ᱨᱮᱜᱮ ᱟᱡ ᱢᱟᱭ ᱜᱩᱡᱩᱜ, ᱩᱱᱤᱭᱟᱜ ᱠᱟᱛᱷᱟ ᱛᱮ ᱟᱢᱮᱢ ᱪᱟᱞᱟᱜ ᱠᱟᱱᱟ᱾ ᱩᱱᱤ ᱪᱮᱫ ᱮ ᱞᱟᱹᱭ ᱜᱚᱫᱟᱜ ᱢᱮᱭᱟ, ᱩᱱᱤ ᱞᱟᱹᱜᱤᱫ ᱮᱢ ᱜᱚᱡ ᱜᱚᱫᱚᱜ ᱠᱟᱱᱟ᱾ ᱤᱧ ᱢᱟᱲᱟᱝ ᱨᱮ ᱜᱩᱡᱩᱜ ᱟᱭ? ᱟᱫᱚ? ᱦᱮᱸ? ᱟᱫᱚ? ᱵᱟᱝᱟ ᱱᱟ, ᱡᱟᱦᱟᱱᱟᱜ ᱜᱮᱢ ᱞᱟᱹᱭ ᱠᱮᱫ, ᱦᱮᱸ᱾ ᱛᱮᱦᱮᱧ ᱫᱚ ᱱᱟ ᱵᱟᱹᱧ ᱵᱟᱧᱪᱟᱜᱼᱟ᱾ ᱤᱧ ᱫᱚ ᱱᱟᱧ ᱜᱩᱡᱩᱜ ᱜᱮᱭᱟ, ᱱᱟᱧ ᱜᱩᱡᱩᱜ ᱜᱮᱭᱟ, ᱱᱟᱧ ᱜᱩᱡᱩᱜ ᱜᱮᱭᱟ᱾ ᱪᱮᱫ ᱱᱟ ᱜᱩᱡᱩᱜ ᱜᱮᱢ ᱞᱟᱹᱭᱮᱜᱼᱟ? ᱮᱱᱟᱢ ᱛᱷᱟᱯᱟ ᱩᱛᱟᱹᱨ ᱠᱤᱫᱤᱧ᱾ ᱮᱱᱟ ᱫᱟᱹᱭ ᱢᱟᱨᱟᱝ ᱨᱮᱦᱚᱸ ᱱᱤᱛᱚᱜ ᱫᱚᱧ ᱛᱷᱟᱯᱟ ᱢᱮᱭᱟ ᱱᱟ᱾ ᱜᱩᱡᱩᱜ ᱪᱮᱫᱟᱜ ᱮᱢ ᱞᱟᱹᱭᱟ ᱦᱮᱱᱟ? ᱚᱱᱟ ᱠᱷᱟᱹᱛᱤᱨ᱾ ᱵᱟᱧᱪᱟᱣ ᱦᱩᱭᱩᱜ ᱛᱟᱢᱟ, ᱟᱢ ᱜᱚᱡ ᱠᱷᱚᱱ ᱟᱞᱚᱢ ᱜᱩᱡᱩᱜᱼᱟ᱾ ᱵᱟᱝᱟ, ᱜᱩᱡᱩᱜ ᱜᱤᱭᱟᱹᱧ᱾ ᱜᱩᱡᱩᱜ ᱜᱮᱭᱟᱢ ᱵᱟᱝ? ᱜᱩᱡᱩᱜ ᱜᱮᱭᱟᱢ ᱵᱟᱝ? ᱜᱩᱡᱩᱜ ᱜᱮᱭᱟᱢ ᱵᱟᱝ? ᱪᱮᱫ ᱱᱟ? ᱦᱮᱸ? ᱪᱮᱫ ᱜᱩᱡᱩᱜ ᱜᱮᱢ ᱞᱟᱹᱭᱮᱜᱼᱟ? ᱮᱱᱟᱧ ᱜᱩᱡᱩᱜ ᱜᱮᱭᱟ᱾ ᱜᱩᱡᱩᱜ ᱜᱮᱭᱟ, ᱜᱩᱡᱩᱜ᱾ ᱮᱱᱟᱧ ᱵᱟᱧᱪᱟᱜ᱾ ᱮᱱᱟ ᱫᱟᱹᱭ ᱪᱮᱫ ᱮᱢ ᱞᱟᱹᱭ ᱠᱮᱜᱼᱟ? ᱦᱮᱸ? ᱪᱮᱫ ᱮᱢ ᱞᱟᱹᱭ ᱠᱮᱜᱼᱟ? ᱟᱢ ᱢᱟ ᱢᱮᱫ ᱡᱟᱹᱯᱤᱫ ᱟᱛᱮ ᱮᱢ ᱛᱷᱟᱯᱟᱧ ᱠᱟᱱᱟ, ᱟᱢ ᱫᱚᱢ ᱴᱷᱤᱠᱟᱹ ᱫᱟᱲᱮᱭᱟᱜ ᱠᱟᱱᱟ, ᱦᱮᱸ? ᱢᱟᱲᱟᱝ ᱫᱚ ᱜᱩᱡᱩᱜ ᱤᱧ ᱞᱟᱹᱭᱮᱫ ᱛᱟᱦᱮᱸᱫ᱾ ᱦᱮᱸ᱾ ᱚᱱᱮ ᱡᱮ ᱡᱟᱦᱟᱸ ᱞᱮᱠᱟ ᱢᱤᱫ ᱥᱟᱦᱮᱫ ᱛᱮᱢ ᱛᱷᱟᱯᱟᱧ ᱠᱟᱱ ᱛᱟᱦᱮᱸᱫ᱾ ᱦᱮᱸ, ᱦᱮᱸ᱾ ᱤᱱᱟᱹ ᱛᱟᱞᱟᱨᱮ ᱵᱟᱨ ᱫᱷᱟᱣ ᱵᱟᱧᱪᱟᱜ ᱤᱧ ᱞᱟᱹᱭ ᱠᱟᱜᱼᱟ, ᱮᱱᱟ ᱚᱱᱟ ᱠᱚᱦᱚᱸᱢ ᱛᱷᱟᱯᱟ ᱤᱫᱤ ᱠᱤᱫᱤᱧ᱾ ᱮᱱᱟ ᱫᱟᱹᱭ, ᱤᱠᱟᱹᱱᱟᱧ ᱠᱷᱚᱡᱚᱜ ᱠᱟᱱᱟ ᱱᱟ᱾ ᱮᱱᱟ ᱜᱩᱡᱩᱜ ᱜᱮᱢ ᱞᱟᱹᱭᱟ, ᱜᱩᱡᱩᱜ ᱜᱮ ᱤᱧ ᱞᱟᱹᱭᱟ᱾ ᱪᱮ ᱜᱩᱡᱩᱜ ᱜᱮᱢ ᱞᱟᱹᱭᱟ, ᱵᱟᱧᱪᱟᱣ ᱵᱟᱹᱧ ᱤᱠᱟᱹ ᱠᱚ ᱫᱚᱦᱚ ᱠᱟᱜ ᱛᱟᱢᱟ᱾ ᱤᱠᱟᱹ ᱠᱚ ᱵᱟᱹᱧ ᱦᱟᱛᱟᱣ ᱛᱟᱢᱟ᱾ ᱠᱤᱨᱤᱧ ᱛᱮ ᱦᱩᱭᱮᱱ, ᱩᱫᱷᱟᱹᱨ ᱛᱮ ᱦᱩᱭᱮᱱ, ᱢᱟᱜᱽᱱᱟ ᱛᱮ ᱦᱩᱭᱮᱱ, ᱵᱟᱹᱧ ᱦᱟᱛᱟᱣ ᱛᱟᱢᱟ ᱤᱠᱟᱹ ᱠᱚ᱾ ᱦᱳᱭ ᱮᱱᱟ ᱜᱩᱡᱩᱜ ᱞᱟᱹᱭ ᱡᱚᱠᱷᱚᱱ ᱮᱢ ᱛᱟᱯᱟ ᱠᱤᱫᱤᱧ, ᱚᱱᱟ ᱫᱚ ᱴᱷᱤᱠ ᱜᱮᱭᱟ᱾ ᱦᱮᱸ? ᱛᱟᱯᱚᱨᱮ ᱚᱱᱟ ᱛᱟᱞᱟᱨᱮ ᱡᱮ ᱵᱟᱨ ᱫᱷᱟᱣ ᱵᱟᱧᱪᱟᱜ ᱤᱧ ᱞᱟᱹᱭ ᱠᱮᱫ ᱫᱚ, ᱩᱱ ᱡᱚᱠᱷᱟᱡ ᱫᱚ ᱛᱷᱟᱯᱟ ᱵᱚᱱᱫ ᱠᱟᱛᱷᱟ ᱥᱮ? ᱮᱱᱟ ᱫᱟᱹᱭ, ᱟᱢᱟᱜ ᱞᱟᱜᱟᱛᱟᱨ ᱜᱩᱡᱩᱜ ᱜᱮᱢ ᱞᱟᱹᱭ ᱠᱮᱜᱼᱟ ᱥᱮ? ᱦᱮᱸ᱾ ᱟᱫᱚ ᱵᱟᱹᱧ ᱟᱸᱡᱚᱢ ᱛᱤᱭᱳᱜ ᱞᱮᱜᱼᱟ ᱵᱟᱧᱪᱟᱜ ᱢᱮᱱᱛᱮ ᱫᱚ᱾ ᱜᱩᱡᱩᱜ ᱨᱮᱦᱚᱸᱢ ᱛᱷᱟᱯᱟᱹᱧᱟ, ᱵᱟᱧᱪᱟᱜ ᱨᱮᱦᱚᱸᱢ ᱛᱷᱟᱯᱟᱹᱧᱟ᱾ ᱟᱫᱚ ᱪᱮᱫ ᱱᱟ ᱫᱷᱤᱨᱤ ᱫᱤᱯᱤᱞ ᱠᱟᱛᱮ ᱤᱧ ᱫᱩᱲᱩᱵ ᱠᱚᱜᱼᱟ ᱥᱮ ᱪᱮᱫ? ᱚᱱᱟ ᱠᱚᱫᱚ ᱵᱟᱝᱟ᱾ ᱫᱮᱞᱟ ᱞᱟᱝ ᱪᱟᱞᱟᱜᱼᱟ, ᱟᱢ ᱟᱞᱚᱢ ᱜᱚᱡ ᱵᱟᱲᱟᱜᱼᱟ᱾ ᱟᱨ ᱦᱚᱧᱦᱟᱨᱤᱧ ᱠᱚ ᱪᱮᱫ ᱮ ᱵᱷᱟᱹᱵᱤᱭᱟ ᱞᱟᱹᱭ ᱢᱮᱥᱮ, ᱜᱩᱡᱩᱜ ᱟᱢ? ᱪᱮᱫ ᱮ ᱵᱷᱟᱹᱵᱤᱭᱟ? ᱟᱫᱚ ᱚᱱᱮ ᱚᱱᱠᱟ ᱠᱚ ᱨᱚᱲᱤᱧ ᱠᱟᱱ ᱫᱚ ᱴᱚᱞᱟ ᱨᱮᱱ ᱦᱚᱲ᱾ ᱮᱱᱟ ᱠᱚ ᱨᱚᱲ ᱜᱮᱭᱟ, ᱮᱱᱟ ᱟᱸᱡᱚᱢ ᱦᱩᱭᱟᱢᱟ, ᱮᱱᱟ ᱚᱱᱠᱟ ᱜᱮᱢ ᱵᱷᱩᱞ ᱟᱠᱟᱱ ᱫᱚ᱾ ᱦᱚᱸ, ᱚᱱᱠᱟ ᱜᱤᱧ ᱵᱷᱩᱞ ᱠᱟᱜ ᱫᱚ ᱵᱟ᱾ ᱵᱟᱢ ᱟᱸᱡᱚᱢ ᱥᱟᱦᱟᱣ ᱞᱮᱠᱷᱟᱱ ᱪᱤᱠᱟᱹᱱᱟᱢ ᱠᱟᱹᱢᱤ ᱠᱮᱭᱟ? ᱠᱤᱪᱷᱩ ᱫᱤᱱ ᱫᱚ ᱥᱟᱦᱟᱣ ᱛᱮ ᱦᱩᱭᱩᱜᱼᱟ᱾ ᱥᱟᱦᱟᱣ ᱛᱮ ᱦᱩᱭᱩᱜᱼᱟ, ᱡᱚᱛᱚ ᱜᱮ ᱴᱚᱞᱟ ᱠᱚᱨᱮᱱ ᱠᱚ ᱨᱚᱲ ᱢᱮᱭᱟ ᱱᱟ ᱫᱟᱹᱭ᱾ ᱵᱟᱹᱭ ᱵᱟᱹᱭ ᱛᱮ ᱛᱟᱯᱚᱨᱮ ᱚᱱᱟ ᱫᱚ ᱦᱟᱸᱜ ᱠᱚ ᱦᱤᱲᱤᱧ ᱤᱫᱤᱭᱟ᱾ ᱦᱤᱲᱤᱧ ᱤᱫᱤᱭᱟ ᱠᱚ ᱱᱟ, ᱡᱟᱹᱥᱛᱤ ᱫᱚ ᱟᱫᱚ ᱵᱟᱠᱚ ᱨᱚᱲ ᱢᱮᱭᱟ ᱡᱟᱹᱥᱛᱤ ᱫᱤᱱ ᱫᱚ, ᱵᱩᱡᱷᱟᱹᱣ ᱠᱮᱜᱼᱟᱢ? ᱮᱱᱟ ᱵᱟᱠᱷᱟᱡ ᱫᱚ ᱛᱟᱢᱤᱞᱱᱟᱰᱩ ᱥᱮᱱ ᱠᱟᱹᱢᱤ ᱱᱤᱧ ᱥᱮᱱᱚᱜᱼᱟ᱾ ᱮᱱᱟ ᱫᱟᱹᱭ, ᱢᱤᱫ ᱫᱮᱠᱷᱟ ᱢᱟᱢ ᱮᱠᱞᱟ ᱦᱚᱴᱚ ᱠᱟᱹᱫᱤᱧᱟ, ᱮᱠᱞᱟ ᱜᱤᱧ ᱛᱟᱦᱮᱸᱭᱮᱱᱟ, ᱟᱢ ᱦᱚᱸᱢ ᱵᱟᱹᱜᱤ ᱦᱚᱴᱚᱣᱟᱹᱧᱟᱢ ᱞᱟᱹᱭᱮᱜᱼᱟ? ᱮᱱᱟ ᱵᱟᱝᱟ ᱱᱟ, ᱚᱱᱛᱮ ᱦᱚᱸᱠᱚ ᱜᱩᱡᱩᱜ ᱠᱟᱱ ᱜᱮᱭᱟ, ᱚᱱᱛᱮ ᱨᱮ ᱚᱱᱟ ᱴᱨᱮᱱ ᱮᱠᱥᱤᱰᱮᱱᱴ ᱛᱮᱠᱚ ᱜᱩᱡᱩᱜ ᱠᱟᱱᱟ᱾ ᱮᱱᱟ ᱫᱟᱹᱭ᱾ ᱵᱟᱝᱟ, ᱵᱟᱝ᱾ ᱮᱱᱟ ᱦᱩᱭᱱᱟ, ᱦᱩᱭᱱᱟ᱾ ᱵᱟᱝᱟ ᱱᱟ, ᱚᱱᱛᱮ ᱦᱚᱸ ᱵᱟᱹᱧ ᱥᱮᱱᱚᱜᱼᱟ᱾ ᱛᱚᱵᱮ? ᱚᱲᱟᱜ ᱨᱮᱜᱮ ᱛᱟᱦᱮᱸ ᱦᱩᱭᱩᱜᱼᱟ᱾ ᱡᱚᱴᱟᱜ ᱟᱞᱟᱝ ᱪᱮᱫ ᱱᱟ, ᱜᱚᱴᱟ ᱠᱟᱹᱢᱤ ᱵᱟᱲᱟ ᱦᱩᱭᱩᱜᱼᱟ᱾ ᱵᱟᱹᱫᱽ ᱠᱟᱹᱢᱤ ᱠᱚ ᱥᱮᱴᱮᱨᱚᱜ ᱠᱟᱱᱟ ᱱᱚᱜᱼᱚᱭ ᱦᱟᱸᱜ᱾ ᱦᱳᱭ ᱱᱟ᱾ ᱫᱟᱜ ᱞᱮᱠᱷᱟᱱ ᱜᱮ᱾ ᱦᱮᱸ᱾ ᱪᱮ ᱵᱟᱝ? ᱦᱳᱭ, ᱛᱚᱲᱟ ᱠᱚᱵᱚ ᱮᱨ ᱞᱮᱠᱷᱟᱱ ᱜᱮ, ᱚᱱᱟ ᱚᱢᱚᱱ ᱞᱮᱱᱠᱷᱟᱱ ᱜᱮᱵᱚ ᱨᱚᱦᱚᱭᱟ ᱦᱟᱸᱜ᱾ ᱟᱨ ᱫᱩᱱᱤᱭᱟᱹ ᱠᱟᱹᱢᱤ ᱢᱮᱱᱟᱜᱼᱟ, ᱪᱮᱫ ᱚᱱᱟ ᱫᱟᱹᱭ, ᱟᱢ ᱫᱚ ᱠᱷᱟᱹᱞᱤ ᱵᱟᱦᱨᱮ ᱫᱤᱥᱚᱢ ᱪᱟᱞᱟᱜ ᱥᱟᱱᱟ᱾ ᱮᱱᱟ ᱩᱱᱤ ᱟᱯᱮᱭᱤᱡ ᱵᱩᱰᱷᱤ ᱞᱟᱹᱭ ᱩᱛᱟᱹᱨᱟᱭ ᱢᱮ, ᱵᱟᱠᱷᱟᱡ ᱛᱤᱥ ᱛᱮᱫ ᱫᱷᱤᱨᱤᱧ ᱜᱤᱰᱤᱭᱟᱭᱟ ᱵᱚᱦᱚᱜ᱾ ᱮᱱᱟ ᱫᱟᱹᱭ, ᱩᱱᱤ ᱵᱩᱰᱷᱤ ᱫᱚ ᱵᱟᱢ ᱜᱤᱰᱤ ᱫᱟᱲᱮᱭᱟᱭᱟ, ᱩᱱᱤ ᱫᱚ ᱟᱡ ᱛᱮᱜᱮ ᱜᱚᱡ ᱞᱮᱱᱟ ᱜᱮ ᱜᱩᱡᱩᱜᱼᱟ᱾ ᱟᱡ ᱛᱮᱜᱮ? ᱮᱱᱟ ᱟᱹᱰᱤ ᱡᱳᱨᱮ ᱦᱤᱝᱥᱟᱹ ᱫᱚ᱾ ᱱᱟᱥᱮᱱᱟᱜ ᱡᱟᱦᱟᱱᱟᱜ ᱵᱟᱢ ᱠᱟᱹᱢᱤ ᱠᱟᱜᱼᱟ, ᱠᱷᱟᱹᱞᱤ ᱨᱮᱜᱮᱡ ᱨᱮᱜᱮᱡ ᱱᱟᱭ᱾ ᱮᱱᱟ ᱮᱜᱮᱨ ᱢᱮ ᱫᱚ ᱱᱟ᱾ ᱚ ᱦᱚᱸ᱾ ᱫᱮᱞᱟ, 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 ᱫᱮ᱾ ᱮᱱᱟ ᱜᱷᱟᱜᱽᱨᱟ ᱠᱚᱧ ᱵᱟᱹᱜᱤ ᱦᱚᱴᱚ ᱠᱟᱜ, ᱛᱮᱦᱮᱧ ᱫᱚ ᱱᱟ ᱜᱷᱟᱜᱽᱨᱟ ᱫᱟᱜ ᱠᱚ ᱟᱞᱮ ᱚᱲᱟᱜ ᱛᱮ ᱟᱹᱜᱩ ᱦᱚᱴᱚ ᱠᱟᱜ ᱢᱮ, ᱵᱟᱹᱧ ᱥᱮᱱᱚᱜᱼᱟ ᱱᱟ᱾ ᱩᱱᱤ ᱛᱟᱦᱮᱸ ᱠᱚᱜᱼᱟᱭ ᱟᱨᱦᱚᱸ ᱮᱜᱮᱨᱤᱧᱟᱭ, ᱟᱨᱦᱚᱸᱧ ᱛᱩᱢᱵᱩᱫ ᱜᱩᱡᱩᱜᱼᱟ᱾ ᱟᱞᱚᱢ ᱨᱟᱜ ᱵᱟᱲᱟᱭᱟ ᱱᱟ, ᱪᱚᱞᱚᱧ ᱤᱫᱤ ᱦᱚᱴᱚ ᱠᱟᱢᱟ, ᱪᱚ᱾ ᱪᱚᱞᱚ ᱱᱟ, ᱪᱚᱞᱚ᱾ ᱮᱱᱟ ᱫᱟᱹᱭ, ᱦᱮᱸ᱾ ᱱᱚᱰᱮ ᱠᱷᱚᱱ ᱫᱚ ᱫᱩ ᱚᱲᱟᱜ ᱛᱮ ᱪᱟᱞᱟᱜ ᱢᱮ, ᱦᱳᱭ᱾ ᱱᱚᱰᱮ ᱠᱷᱚᱱ ᱫᱚᱧ ᱥᱮᱱᱚᱜᱼᱟ᱾ ᱟᱨ ᱫᱟᱠᱟ ᱩᱛᱩ ᱠᱚ ᱡᱚᱢ ᱠᱟᱛᱮ ᱵᱮᱥ ᱛᱮ ᱡᱟᱹᱯᱤᱫ ᱢᱮ, ᱦᱳᱭ᱾ ᱟᱨ ᱢᱟᱲᱟᱝ ᱥᱮᱱ ᱫᱚ ᱵᱟᱢ ᱥᱮᱱᱚᱜᱼᱟ? ᱢᱟᱲᱟᱝ ᱥᱮᱱ ᱫᱚ ᱵᱟᱹᱧ ᱪᱟᱞᱟᱜᱼᱟ᱾ ᱟᱨ ᱟᱸᱡᱚᱢ ᱢᱮ ᱱᱟ ᱫᱟᱹᱭ᱾ ᱦᱮᱸ, ᱞᱟᱹᱭ ᱢᱮ ᱱᱟ᱾ ᱟᱨ ᱵᱤᱥ ᱴᱤᱥ ᱠᱚ ᱧᱩ ᱠᱟᱛᱮ ᱟᱞᱚᱢ ᱜᱚᱡ ᱵᱟᱲᱟᱜᱼᱟ᱾ ᱜᱚᱡ ᱨᱮᱱᱟᱜ ᱟᱞᱚᱢ ᱨᱤᱠᱟᱹᱭᱟ᱾ ᱜᱟᱯᱟ ᱥᱮᱛᱟᱜ ᱡᱮᱱᱛᱤ ᱪᱟᱞᱟᱣ ᱠᱟᱛᱮ ᱧᱮᱞ ᱢᱮᱭᱟ, ᱦᱮᱸ᱾ ᱡᱤᱣᱮᱫ ᱜᱮᱢ ᱛᱟᱦᱮᱸ ᱠᱚᱜ ᱢᱟ᱾ ᱟᱨ ᱡᱩᱫᱤᱢ ᱜᱚᱡ ᱠᱚᱜᱼᱟ ᱥᱮ, ᱦᱮᱸ᱾ ᱫᱟᱞ ᱜᱚᱡ ᱢᱮᱭᱟ ᱞᱟᱝ᱾ ᱪᱮᱫ ᱮᱢ ᱞᱟᱹᱭ ᱠᱮᱜᱼᱟ? ᱫᱩᱥᱨᱟᱹ ᱞᱟᱹᱭ ᱢᱮᱥᱮ᱾ ᱮᱱᱟ ᱡᱩᱫᱤᱢ ᱜᱚᱡ ᱠᱚᱜᱼᱟ ᱥᱮ, ᱫᱟᱞ ᱜᱚᱡ ᱢᱮᱭᱟ ᱞᱟᱝ᱾ ᱢᱮᱱᱫᱚ ᱨᱟᱹᱜᱤ ᱛᱮ ᱵᱟᱝ? ᱟᱫᱚ ᱱᱟ᱾ ᱮᱱᱟ ᱤᱧ ᱡᱩᱫᱤᱧ ᱜᱚᱡ ᱠᱚᱜᱼᱟ, ᱦᱮᱸ? ᱵᱤᱥ ᱧᱩ ᱠᱟᱛᱮ ᱠᱤ ᱡᱟᱦᱟᱸ ᱞᱮᱠᱟ ᱛᱮᱜᱮ, ᱦᱮᱸ? ᱦᱮᱸ᱾ ᱛᱚᱵᱮ ᱤᱧ ᱢᱟᱧ ᱜᱚᱡ ᱠᱚᱜᱼᱟ, ᱪᱤᱠᱟᱹᱛᱮᱢ ᱫᱟᱞ ᱜᱚᱡᱤᱧᱟ? ᱮᱱᱟ ᱫᱮ ᱟᱸᱡᱚᱢ ᱢᱮ, ᱦᱮᱸ? ᱦᱮᱸ᱾ ᱫᱟᱠᱟ ᱪᱮᱫ ᱟᱢ ᱫᱚ ᱢᱤᱫ ᱫᱮᱠᱷᱟᱢ ᱡᱚᱢᱮᱫ? ᱵᱟᱨ ᱯᱮ ᱫᱮᱠᱷᱟᱢ ᱡᱚᱢᱮᱫ? ᱵᱟᱨ ᱯᱮ ᱫᱷᱟᱣ ᱤᱧ ᱡᱚᱢᱮᱫᱼᱟ᱾ ᱚᱱᱠᱟ ᱜᱮ᱾ ᱜᱚᱡ ᱡᱟᱭᱜᱟ ᱨᱮ ᱟᱨ ᱢᱤᱫ ᱫᱮᱠᱷᱟᱧ ᱫᱟᱞ ᱜᱚᱡ ᱢᱮᱭᱟ, ᱚᱱᱟ ᱨᱮᱱᱟᱜ ᱫᱚ ᱪᱮᱫ? ᱦᱚᱸ, ᱜᱚᱡ ᱦᱚᱸ ᱵᱟᱨ ᱯᱮ ᱫᱮᱠᱷᱟ ᱜᱚᱡ ᱜᱟᱱᱚᱜ ᱜᱮᱭᱟ᱾ ᱫᱟᱞ ᱜᱚᱡ ᱠᱟᱛᱮ ᱟᱨᱦᱚᱸᱧ ᱫᱟᱞ ᱢᱮᱭᱟ᱾ ᱮᱱᱟ ᱦᱳᱭ ᱱᱟ, ᱦᱳᱭ ᱱᱟ᱾ ᱵᱟᱝᱟ ᱱᱟ, ᱵᱟᱹᱧ ᱜᱩᱡᱩᱜᱼᱟ᱾ ᱟᱞᱚᱢ ᱜᱩᱡᱩᱜᱼᱟ, ᱜᱩᱡᱩᱜ ᱨᱮᱱᱟᱜ ᱟᱞᱚᱢ ᱨᱤᱠᱟᱹ ᱵᱟᱲᱟᱭᱟ ᱱᱟ᱾ ᱟᱢ ᱢᱟ ᱦᱟᱸᱜ ᱜᱩᱡᱩᱜ ᱨᱮᱦᱚᱸᱧ ᱫᱟᱞᱤᱧᱟᱢ ᱥᱮ᱾ ᱟᱨ ᱵᱟᱪᱷᱟ᱾ ᱚᱱᱟ ᱠᱷᱟᱹᱛᱤᱨ ᱵᱟᱝᱟ, ᱵᱟᱹᱧ ᱜᱩᱡᱩᱜᱼᱟ ᱱᱟ, ᱟᱢᱟᱜ ᱫᱟᱞ ᱫᱚ ᱦᱟᱹᱥᱩ ᱠᱟᱱᱟ᱾ ᱵᱟᱹᱧ ᱜᱩᱡᱩᱜᱼᱟ᱾ ᱱᱤᱛᱮᱢ ᱴᱷᱤᱠᱟᱹ ᱠᱟᱹᱫᱤᱧᱟ ᱛᱚ, ᱢᱟᱹᱭ ᱢᱮᱱᱛᱮ᱾ ᱦᱳᱭ ᱱᱟ, ᱱᱚᱰᱮ ᱠᱷᱚᱱ ᱫᱟᱹᱭ ᱫᱟ, ᱫᱩ ᱪᱟᱞᱟᱜ ᱢᱮ ᱫᱩ᱾ ᱟᱹᱰᱤᱢ ᱨᱟᱹᱜᱤᱭᱟ ᱵᱟᱝ? ᱟᱹᱰᱤᱧ ᱨᱟᱹᱜᱤᱭᱟ, ᱪᱮᱫ ᱦᱚᱯᱚᱱ ᱦᱚᱯᱚᱱᱤᱧ ᱧᱮᱞᱚᱜ ᱠᱟᱱ, ᱨᱤᱱᱴᱤ ᱜᱮ ᱧᱮᱞᱚᱜ ᱠᱟᱱ ᱛᱮ ᱵᱷᱟᱹᱵᱤᱭᱮᱜᱼᱟ ᱵᱟᱹᱧ ᱨᱟᱹᱜᱤᱭᱟ ᱵᱟᱝ? ᱛᱮᱦᱮᱧ ᱫᱚ ᱱᱟᱢ ᱫᱟᱞ ᱩᱛᱟᱹᱨ ᱠᱤᱫᱤᱧᱟ ᱵᱟᱝ? ᱮᱱᱟ ᱫᱟᱹᱭ, ᱚᱱᱟ ᱫᱚ ᱨᱟᱹᱜᱤ ᱡᱳᱨ ᱛᱤᱧ ᱫᱟᱞ ᱠᱟᱜ ᱢᱮ᱾ ᱨᱟᱹᱜᱤ ᱛᱮ? ᱵᱟᱠᱷᱟᱱ ᱫᱚ ᱟᱹᱰᱤ ᱡᱳᱨ ᱤᱧ ᱫᱩᱞᱟᱹᱲᱟᱢᱟ᱾ ᱨᱟᱹᱜᱤ ᱡᱚᱠᱷᱟᱡ ᱫᱚᱠᱚ ᱛᱷᱤᱭᱟᱹ ᱦᱚᱸᱠᱚ ᱛᱷᱤᱭᱟᱹ ᱠᱚᱣᱟ ᱵᱟᱝ? ᱦᱳᱭ ᱱᱟ, ᱡᱚᱛᱚᱣᱟᱜ ᱜᱮ᱾ ᱦᱮᱸ, ᱦᱮᱸ᱾ ᱚᱱᱟ ᱠᱷᱟᱹᱛᱤᱨ ᱢᱤᱫ ᱥᱟᱦᱮᱫ ᱨᱮᱢ ᱫᱟᱞ ᱤᱫᱤ ᱠᱤᱫᱤᱧᱟ, ᱵᱟᱢ ᱴᱷᱤᱠᱟᱹ᱾ ᱦᱮᱸ, ᱵᱟᱹᱧ ᱴᱷᱤᱠᱟᱹᱭᱮᱱᱟ, ᱵᱟᱢ ᱟᱨ ᱵᱟᱠᱷᱟᱡ ᱵᱮᱥ ᱡᱚᱠᱷᱟᱡ ᱢᱟ ᱤᱧ ᱜᱤᱧ ᱛᱷᱟᱯᱟ ᱵᱟᱲᱟ ᱢᱮᱭᱟ, ᱪᱮᱫ ᱦᱚᱸ ᱵᱟᱢ ᱞᱟᱹᱭᱟ ᱵᱟᱥ᱾ ᱟᱨ ᱵᱟᱪᱮᱛᱟ, ᱢᱟᱱᱮ ᱠᱷᱩᱵ ᱵᱮᱥᱤᱧ ᱧᱮᱞᱚᱜᱼᱟ ᱵᱟᱲᱟᱭᱟᱢ ᱪᱮᱛᱟᱱ ᱛᱮᱫᱚ, ᱟᱹᱰᱤ ᱡᱳᱨ ᱱᱟᱹᱧ ᱨᱟᱹᱜᱤᱭᱟ ᱵᱷᱤᱛᱤᱨ ᱵᱷᱤᱛᱤᱨ ᱛᱮᱫᱚ᱾ ᱦᱳᱭ ᱱᱟ, ᱴᱷᱤᱠ ᱜᱮᱭᱟ, ᱛᱚᱵᱮᱧ ᱥᱮᱱᱚᱜ ᱠᱟᱱᱟ᱾ ᱦᱳᱭ ᱱᱟ, ᱫᱩ᱾